ᱡᱟᱣ ᱞᱮᱠᱟᱜᱮ ᱛᱮᱦᱮᱧ ᱦᱚᱸ ᱢᱚᱨᱱᱤᱝ ᱣᱟᱠ ᱠᱷᱚᱱ ᱨᱩᱣᱟᱹᱲ ᱠᱟᱛᱮᱫ ᱤᱧ ᱧᱮᱞᱮᱜᱼᱟ, ᱛᱮᱦᱮᱧ ᱱᱚᱣᱟ ᱜᱟᱢᱞᱟ ᱠᱚᱢᱟ ᱮᱠᱫᱚᱢ ᱜᱷᱟᱥ ᱠᱚ ᱯᱮᱨᱮᱡ ᱪᱟᱵᱟ ᱟᱠᱟᱱᱟ ᱜᱟᱢᱞᱟ ᱨᱮ᱾ ᱚᱱᱠᱟᱛᱮ ᱜᱟᱢᱞᱟ ᱠᱷᱩᱥᱭᱟᱹᱣ ᱤᱧ ᱪᱷᱩᱴᱟᱹᱣ ᱮᱱᱟ, ᱜᱷᱟᱥ ᱠᱚ ᱥᱟᱯᱷᱟᱭᱤᱧ ᱪᱷᱩᱴᱟᱹᱣ ᱮᱱᱟ᱾ ᱢᱤᱢᱤᱫᱴᱟᱝ ᱜᱟᱢᱞᱟ ᱨᱮ ᱡᱮᱛᱮ ᱠᱷᱚᱱ ᱜᱷᱟᱥ ᱤᱧ ᱚᱰᱚᱠ ᱠᱮᱜᱼᱟ᱾ ᱟᱨ ᱧᱮᱞᱮᱜ ᱟᱹᱧ, ᱱᱚᱣᱟ ᱜᱟᱢᱞᱟ ᱢᱟ ᱯᱩᱨᱟᱹ ᱨᱚᱦᱚᱲ ᱟᱠᱟᱱᱟ᱾ ᱮᱱᱠᱷᱟᱱ ᱫᱚᱧ ᱩᱭᱦᱟᱹᱨᱮᱜᱼᱟ, ᱛᱮᱦᱮᱧ ᱫᱚ ᱱᱚᱣᱟ ᱜᱟᱢᱞᱟ ᱨᱮ ᱫᱟᱜ ᱦᱚᱸᱧ ᱫᱩᱞᱟᱜᱼᱟ᱾ ᱟᱫᱚ ᱱᱚᱝᱠᱟᱛᱮ ᱠᱷᱩᱥᱭᱟᱹᱣ ᱵᱟᱲᱟ ᱠᱟᱛᱮ ᱜᱷᱟᱥ ᱠᱚ ᱚᱰᱚᱠ ᱵᱟᱲᱟ ᱠᱮᱜᱼᱟᱹᱧ ᱥᱮ, ᱮᱱᱠᱷᱟᱱ ᱚᱱᱟ ᱠᱚᱨᱮᱱᱟᱜ ᱡᱟᱦᱟᱸ ᱡᱚᱵᱽᱨᱟ ᱠᱚ ᱧᱩᱨ ᱮᱱᱟ, ᱮᱱᱠᱷᱟᱱ ᱨᱟᱪᱟ ᱢᱟ ᱯᱩᱨᱟᱹ ᱜᱟᱱᱫᱟᱭᱮᱱᱟ᱾ ᱟᱫᱚ ᱜᱟᱱᱫᱟᱭᱮᱱ ᱠᱷᱟᱱ ᱟᱫᱚ ᱚᱱᱟ ᱡᱚᱜ ᱤᱧ ᱪᱷᱩᱴᱟᱹᱣ ᱠᱟᱱᱟ᱾ ᱟᱫᱚ ᱤᱧ ᱵᱟᱹᱦᱩᱧ ᱢᱮᱛᱟᱭ ᱠᱟᱱᱟ, "ᱨᱟᱪᱟ ᱠᱚ ᱱᱚᱣᱟ ᱠᱚ ᱜᱟᱱᱫᱟᱭᱮᱱ ᱫᱚ ᱡᱚᱜ ᱥᱟᱯᱷᱟᱭ ᱢᱮᱥᱮ᱾" ᱟᱫᱚᱭ ᱢᱤᱛᱟᱹᱧ ᱠᱟᱱᱟ, "ᱵᱟᱝᱟ, ᱤᱧ ᱫᱚ ᱨᱟᱪᱟ ᱠᱚᱫᱚ ᱵᱟᱹᱧ ᱡᱚᱜ ᱥᱟᱯᱷᱟ, ᱤᱧᱟᱹᱜ ᱫᱚ ᱚᱲᱟᱜ ᱵᱷᱤᱛᱤᱨ ᱨᱮᱱᱟᱜ ᱠᱟᱹᱢᱤ ᱠᱟᱱᱟ, ᱵᱟᱦᱟᱨ ᱨᱮᱱᱟᱜ ᱠᱟᱹᱢᱤ ᱫᱚ ᱟᱢ᱾" ᱟᱨ ᱪᱮᱫ ᱤᱧ ᱪᱤᱠᱟᱹᱭᱟ ᱢᱟᱥᱮ? ᱮᱱᱠᱷᱟᱱ ᱵᱮᱪᱟᱨᱟᱧ ᱪᱷᱩᱴᱟᱹᱣ ᱜᱮ ᱦᱩᱭᱟᱹᱧ ᱫᱮᱭᱟ᱾ ᱮᱱᱠᱷᱟᱱ ᱡᱚᱜ ᱥᱟᱯᱷᱟ ᱮᱢᱟᱱᱮ ᱯᱩᱨᱟᱹᱧ ᱪᱷᱩᱴᱟᱹᱣ ᱠᱟᱱᱟ ᱛᱟᱭᱚᱢ ᱫᱚ᱾ ᱟᱨ ᱡᱚᱜ ᱥᱟᱯᱷᱟ ᱵᱟᱲᱟ ᱠᱟᱛᱮᱫ ᱟᱫᱚᱧ ᱢᱮᱱᱟ, ᱦᱟᱯᱮ ᱜᱟᱢᱞᱟ ᱨᱮᱦᱚᱸ ᱫᱟᱜ ᱫᱩᱞ ᱦᱩᱭᱩᱜ ᱜᱮᱭᱟ, ᱪᱤᱠᱟᱹᱛᱮ ᱨᱚᱦᱚᱲ ᱪᱟᱵᱟ ᱟᱠᱟᱱᱟ, ᱱᱚᱣᱟ ᱫᱟᱨᱮ ᱠᱚ ᱜᱩᱡᱩᱜ ᱞᱮᱠᱟ ᱧᱮᱞᱚᱜ ᱠᱟᱱᱟ᱾ ᱮᱱᱠᱷᱟᱱ ᱫᱟᱨᱮ ᱨᱮ ᱫᱟᱜ ᱫᱩᱞᱤᱧ ᱪᱷᱩᱴᱟᱹᱣ ᱮᱱᱟ᱾ ᱪᱷᱩᱴᱟᱹᱣ ᱦᱩᱭᱩᱜ ᱜᱮᱭᱟ, ᱟᱨ ᱪᱤᱠᱟᱹᱭᱟᱹᱧ, ᱱᱚᱣᱟ ᱠᱚ ᱜᱟᱢᱞᱟ ᱨᱮ ᱨᱚᱦᱚᱭ ᱟᱠᱟᱱ ᱜᱮᱭᱟ᱾ ᱟᱨ ᱱᱚᱣᱟ ᱨᱮ ᱮᱠᱥᱟᱨᱥᱟᱭᱤᱡᱽ ᱦᱚᱸ ᱦᱩᱭᱩᱜ ᱠᱟᱱᱟ, ᱪᱤᱠᱟᱹᱛᱮ ᱞᱟᱲᱟᱣ ᱵᱟᱲᱟ ᱦᱟᱱᱛᱮ ᱱᱟᱛᱮ ᱢᱤᱫᱴᱟᱝ ᱠᱟᱹᱢᱤ ᱦᱚᱸ ᱫᱚᱨᱠᱟᱨ ᱜᱮ, ᱮᱠᱥᱟᱨᱥᱟᱭᱤᱡᱽ ᱫᱚᱨᱠᱟᱨᱚᱜ ᱠᱟᱱ ᱜᱮᱭᱟ᱾ ᱪᱤᱠᱟᱹᱛᱮ ᱟᱯᱱᱟᱨ ᱢᱟ ᱟᱨᱦᱚᱸ ᱥᱚᱨᱠᱟᱨ ᱨᱮᱱ ᱜᱩᱛᱤ ᱛᱚ, ᱮᱱᱠᱷᱟᱱ ᱱᱚᱣᱟ ᱠᱚ ᱠᱟᱹᱢᱤ ᱵᱟᱲᱟ ᱠᱟᱛᱮᱫ ᱟᱨᱦᱚᱸ ᱰᱤᱭᱩᱴᱤ ᱪᱟᱞᱟᱣ ᱦᱩᱭ ᱟᱹᱧᱟᱹ ᱱᱟᱦᱟᱜ᱾ ᱮᱱᱠᱷᱟᱱ ᱚᱱᱟ ᱠᱷᱟᱹᱛᱤᱨ ᱦᱚᱨᱚᱵᱚᱨᱚ ᱦᱟᱯᱮ ᱢᱮᱱᱟ ᱱᱚᱣᱟ ᱠᱚ ᱜᱟᱢᱞᱟ ᱨᱮ ᱫᱟᱜ ᱤᱧ ᱮᱢᱟᱜᱟᱜᱼᱟ᱾ ᱜᱟᱢᱞᱟ ᱨᱮ ᱫᱟᱜ ᱮᱢ ᱚᱱᱟᱛᱤᱧ ᱪᱷᱩᱴᱟᱹᱣ ᱮᱱᱟ᱾ ᱟᱨᱦᱚᱸ ᱩᱭᱦᱟᱹᱨᱮᱜᱼᱟ ᱱᱚᱛᱮᱱᱟᱜ ᱟᱨᱦᱚᱸ ᱯᱷᱮᱨᱮᱥ ᱦᱩᱭᱩᱜ ᱜᱮᱭᱟ ᱱᱟᱦᱟᱜ᱾ ᱮᱠ ᱫᱚ ᱵᱨᱟᱥ ᱵᱟᱲᱟ ᱦᱩᱭᱩᱜᱼᱟ, ᱩᱢ ᱵᱟᱲᱟ ᱦᱩᱭᱩᱜᱼᱟ, ᱪᱤᱠᱟᱹᱛᱮ ᱟᱨᱦᱚᱸ ᱰᱤᱭᱩᱴᱤ ᱱᱟᱦᱟᱜ ᱪᱟᱞᱟᱣ ᱦᱩᱭᱩᱜᱼᱟ᱾ ᱮᱱᱠᱷᱟᱱ ᱚᱱᱠᱟᱛᱮ ᱟᱯᱱᱟᱨ ᱴᱷᱮᱱ ᱢᱟ ᱩᱱᱟᱹᱜ ᱡᱟᱫᱟ ᱥᱚᱢᱚᱭ ᱢᱟ ᱵᱟᱹᱱᱩᱜ ᱟᱱᱟ᱾ ᱮᱱᱠᱷᱟᱱ ᱢᱮᱱᱮᱫᱼᱟ, ᱦᱟᱯᱮ ᱛᱮᱦᱮᱧ ᱫᱚ ᱱᱤᱭᱟᱹᱜᱤᱧ ᱠᱟᱹᱢᱤᱭᱟ ᱠᱚᱢ ᱥᱮ ᱠᱚᱢ᱾ ᱟᱫᱚ ᱚᱱᱠᱟᱛᱮ ᱜᱟᱢᱞᱟ ᱨᱮ ᱫᱟᱜ ᱫᱩᱞ ᱤᱧ ᱪᱷᱩᱴᱟᱹᱣ ᱮᱱᱟ᱾ ᱱᱚᱣᱟ ᱜᱟᱢᱞᱟ ᱫᱟᱜ ᱨᱮᱦᱚᱸ ᱫᱟᱜ ᱫᱩᱞ ᱦᱚᱸ ᱵᱟᱭ ᱜᱚᱲᱚᱣᱟᱹᱧ ᱠᱟᱱᱟ᱾ ᱢᱮᱛᱟᱭ ᱠᱟᱱᱟ, "ᱫᱮᱞᱟ ᱥᱮ ᱜᱚᱲᱚᱣᱟᱹᱧ ᱢᱮ᱾" ᱟᱨᱤᱧ ᱪᱤᱠᱟᱹᱭᱟ ᱢᱟ, ᱤᱧ ᱨᱚᱦᱚᱭ ᱩᱛᱟᱹᱨ ᱟᱠᱟᱫᱟᱹᱧ ᱟᱨ ᱵᱟᱦᱨᱮ ᱨᱮᱱᱟᱜ ᱠᱟᱹᱢᱤ ᱢᱟ ᱤᱧ ᱦᱟᱛᱟᱣ ᱩᱛᱟᱹᱨ ᱟᱠᱟᱫᱼᱟ᱾ ᱴᱷᱤᱠ ᱜᱮᱭᱟ, ᱛᱚᱵᱮ ᱵᱟᱦᱨᱮ ᱨᱮᱱᱟᱜ ᱠᱟᱹᱢᱤ ᱫᱚ ᱤᱧ ᱜᱤᱧ ᱠᱟᱹᱢᱤᱭᱟ᱾ ᱚᱱᱠᱟᱛᱮ ᱮᱱᱠᱷᱟᱱ ᱫᱚ ᱟᱨᱦᱚᱸ ᱯᱷᱨᱮᱥ ᱵᱟᱲᱟ ᱠᱟᱛᱮᱫ ᱫᱟᱠᱟ ᱠᱚ ᱵᱟᱲᱟ ᱡᱚᱢ ᱦᱩᱭᱱᱟ ᱟᱨ ᱯᱮᱯᱟᱨ ᱠᱚ ᱯᱟᱲᱦᱟᱣ ᱵᱟᱲᱟ ᱠᱟᱛᱮᱫ ᱟᱨᱦᱚᱸ ᱰᱤᱭᱩᱴᱤ ᱪᱟᱞᱟᱜ ᱞᱟᱹᱜᱤᱫ ᱤᱧ ᱨᱮᱰᱤᱭᱮᱱᱟ᱾